ᱡᱟᱶᱟᱭ ᱚᱲᱟᱜ ᱨᱮ ᱡᱤᱭᱚᱱ ᱠᱷᱟᱸᱰᱟᱣ ᱞᱟᱹᱜᱤᱫ ᱦᱚᱸ ᱥᱮ ᱟᱹᱰᱤ ᱫᱚ ᱵᱟᱭ ᱟᱞᱜᱟ ᱜᱮᱭᱟ᱾ ᱪᱮᱫ ᱞᱮᱠᱟ ᱩᱭᱩ ᱯᱚᱴᱚᱢ ᱟᱠᱟᱱᱟᱭ ᱥᱮ, ᱞᱟᱡᱟᱜ ᱠᱟᱱᱟᱭ᱾ ᱛᱚ ᱢᱟ, ᱩᱱᱤ ᱫᱚᱢᱮ ᱞᱟᱡᱟᱣ ᱦᱚᱪᱚᱱᱟᱭ᱾ ᱪᱟᱞᱟᱣ ᱞᱮᱱ ᱜᱮ ᱱᱚᱣᱟ ᱯᱮᱨᱮᱡ ᱟᱹᱜᱩ ᱞᱟᱹᱜᱤᱫ᱾ ᱟᱨ ᱢᱤᱫᱴᱤᱡ ᱫᱚ ᱵᱤᱫᱟᱹᱭ ᱠᱮᱫᱮᱭᱟᱞᱮ, ᱩᱱᱤ ᱫᱚ ᱡᱟᱢᱥᱮᱫᱽᱯᱩᱨ ᱪᱟᱞᱟᱣᱮᱱᱟᱭ᱾ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱟᱨ ᱢᱤᱫᱴᱤᱡ ᱱᱟᱣᱟ ᱵᱞᱚᱜ ᱨᱮ ᱟᱯᱮ ᱠᱚ ᱟᱛᱟᱝ ᱫᱟᱨᱟᱢ᱾ ᱟᱨ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱜᱮ ᱛᱟᱦᱮᱸ ᱠᱚᱜ ᱯᱮ᱾ ᱟᱨ ᱤᱧ ᱢᱟᱯᱮ ᱧᱮᱞᱤᱧ ᱠᱟᱱ ᱜᱮᱭᱟ ᱫᱤᱱᱟᱹᱢ ᱜᱮ ᱱᱚᱜᱼᱚ ᱱᱚᱝᱠᱟ ᱡᱟᱦᱟᱸ ᱞᱮᱠᱟ᱾ ᱟᱨ ᱛᱮᱦᱮᱧ ᱦᱚᱸ ᱠᱚᱞᱮᱡᱽ ᱦᱮᱡ ᱞᱮᱱᱟᱹᱧ ᱛᱟᱦᱮᱱ, ᱠᱞᱟᱥ ᱠᱟᱛᱮ ᱨᱩᱣᱟᱹᱲᱚᱜ ᱠᱟᱹᱱᱟᱹᱧ᱾ ᱯᱩᱭᱥᱟᱹ ᱵᱟᱧᱪᱟᱣ ᱤᱧ ᱛᱮᱦᱮᱧ ᱫᱚ ᱴᱨᱮᱱ ᱛᱮ ᱨᱩᱣᱟᱹᱲ ᱠᱟᱹᱱᱟᱹᱧ᱾ ᱱᱚᱱᱛᱮ ᱵᱟᱨᱭᱟ ᱜᱟᱛᱮ ᱢᱮᱱᱟᱜ ᱠᱤᱱ ᱛᱤᱧᱟ᱾ ᱟᱨ ᱢᱤᱫᱴᱤᱡ ᱫᱚ ᱵᱤᱫᱟᱹᱭ ᱠᱮᱫᱮᱭᱟᱞᱮ, ᱩᱱᱤ ᱫᱚ ᱡᱟᱢᱥᱮᱫᱽᱯᱩᱨ ᱪᱟᱞᱟᱣᱮᱱᱟᱭ, ᱩᱱᱤᱭᱟᱜ ᱴᱨᱮᱱ ᱦᱮᱡ ᱮᱱᱟ ᱛᱚ᱾ ᱟᱞᱮ ᱟᱹᱣᱨᱤᱭᱟ, ᱫᱩᱲᱩᱵ ᱠᱟᱱᱟᱞᱮ ᱱᱚᱰᱮ᱾ ᱟᱨ ᱛᱮᱦᱮᱧ ᱫᱚ ᱦᱚᱸᱜᱼᱚ ᱱᱚᱝᱠᱟ ᱫᱩᱯᱟᱴᱴᱟ ᱠᱚ ᱵᱷᱟᱹᱜᱤ ᱛᱮ ᱵᱟᱝ ᱜᱚᱜ ᱠᱟᱹᱧ, ᱠᱚᱞᱟᱨ ᱜᱷᱚᱛᱮ ᱜᱷᱚᱛᱮ ᱜᱮᱭᱟ ᱥᱮ, ᱚᱱᱟ ᱠᱷᱟᱹᱛᱤᱨ᱾ ᱟᱨ ᱫᱟᱠᱟ ᱨᱮᱸᱜᱮᱡ ᱠᱟᱱᱟ, 2ᱴᱟ ᱦᱩᱭᱩᱜ ᱞᱟᱹᱜᱤᱫ ᱱᱟᱦᱟᱜ, ᱟᱨ ᱴᱨᱮᱱ ᱢᱟᱛᱚ ᱤᱫᱩ ᱛᱤᱨᱮ ᱦᱤᱡᱩᱜ ᱪᱚᱝ᱾ ᱱᱩᱠᱤᱱ ᱫᱚ ᱞᱟᱡᱟᱜ ᱠᱟᱱᱟ ᱠᱤᱱ, ᱚᱱᱟ ᱪᱤᱠᱟᱹ ᱵᱟᱱᱟ ᱦᱚᱲ ᱯᱚᱴᱚᱢ ᱟᱠᱟᱱᱟ ᱠᱤᱱ᱾ ᱛᱚ ᱫᱚᱢᱮ ᱵᱟᱹᱧ ᱞᱟᱡᱟᱣ ᱦᱚᱪᱚ ᱠᱤᱱᱟ, ᱤᱱᱠᱟᱹ ᱜᱮᱠᱤᱱ ᱧᱮᱯᱮᱞᱟ ᱢᱮᱱᱮᱫᱼᱟ ᱠᱤᱱ᱾ ᱟᱨ ᱛᱮᱦᱮᱧ ᱥᱮ ᱱᱚᱜᱼᱚ ᱱᱚᱝᱠᱟ ᱢᱩᱠᱷᱟᱹᱨ ᱦᱚᱨᱚᱜ ᱠᱟᱛᱮᱧ ᱦᱮᱡ ᱟᱠᱟᱱᱟ᱾ ᱦᱚᱭ ᱫᱚᱢᱮ ᱵᱟᱡᱟᱜ ᱠᱟᱱᱟ, ᱥᱟᱶᱛᱮ ᱱᱩᱠᱩ ᱦᱮᱱᱟᱜ ᱠᱚᱛᱤᱧᱟ, ᱵᱟᱠᱚ ᱪᱟᱵᱟᱜ ᱠᱟᱱᱟ ᱥᱮ, ᱚᱱᱟ ᱪᱤᱠᱟᱹ ᱚᱱᱠᱟ ᱦᱚᱨᱚᱜ ᱠᱟᱛᱮᱧ ᱦᱮᱡ ᱟᱠᱟᱱᱟ᱾ ᱟᱨ ᱱᱚᱰᱮ ᱦᱚᱸ ᱫᱩᱲᱩᱵ ᱟᱠᱟᱱᱟᱞᱮ ᱱᱚᱜᱼᱚ ᱱᱚᱝᱠᱟ ᱥᱤᱛᱩᱝ ᱥᱤᱛᱩᱝ, ᱛᱟᱨᱟ ᱩᱢᱩᱞ ᱛᱟᱨᱟ ᱥᱤᱛᱩᱝ, ᱦᱟᱱᱟ ᱠᱚᱨᱮ ᱱᱟᱣᱟ ᱠᱚᱨᱮ ᱯᱩᱨᱟᱹ ᱜᱚᱴᱟ ᱵᱷᱤᱲ ᱜᱮᱭᱟ, ᱦᱚᱲ ᱮᱥᱮᱫ ᱟᱠᱟᱱᱟ ᱠᱚ, ᱫᱩᱲᱩᱵ ᱛᱮᱜᱮ ᱮᱥᱮᱫ ᱪᱟᱵᱟ ᱟᱠᱟᱫ ᱠᱚ᱾ ᱟᱨ ᱱᱚᱰᱮ ᱜᱮ ᱡᱟᱭᱜᱟ ᱧᱟᱢ ᱠᱟᱜ ᱞᱮ, ᱱᱚᱰᱮ ᱜᱮᱞᱮ ᱫᱩᱲᱩᱵ ᱠᱟᱱᱟ᱾ ᱟᱞᱮ ᱢᱟ ᱫᱟᱜ ᱵᱳᱛᱚᱞ ᱠᱚ ᱪᱮᱫ ᱦᱚᱸ ᱵᱟᱹᱱᱩᱜ, ᱱᱤᱭᱟᱹᱴᱟᱜ ᱵᱳᱛᱚᱞ ᱞᱮ ᱠᱚᱭ ᱠᱮᱫ ᱠᱚᱣᱟ ᱦᱚᱲ ᱟᱨ ᱫᱟᱜ ᱞᱮ ᱧᱩ ᱪᱟᱵᱟ ᱠᱮᱫᱟ᱾ ᱛᱚ ᱚᱱᱟᱜᱮ ᱯᱮᱨᱮᱡ ᱟᱹᱜᱩ ᱪᱟᱞᱟᱜ ᱠᱟᱱᱟᱞᱤᱧ ᱟᱹᱞᱤᱧ ᱫᱚ᱾ ᱱᱩᱭ ᱫᱚ ᱪᱮᱫ ᱞᱮᱠᱟ ᱩᱭᱩ ᱯᱚᱴᱚᱢ ᱟᱠᱟᱱᱟᱭ ᱥᱮ, ᱞᱟᱡᱟᱜ ᱠᱟᱱᱟᱭ᱾ ᱛᱚ ᱢᱟ, ᱩᱱᱤ ᱫᱚᱢᱮ ᱞᱟᱡᱟᱣ ᱦᱚᱪᱚᱱᱟᱭ᱾ ᱪᱟᱞᱟᱣ ᱞᱮᱱ ᱜᱮᱞᱤᱧ, ᱱᱚᱣᱟ ᱯᱮᱨᱮᱡ ᱟᱹᱜᱩ ᱞᱮᱜᱮ ᱞᱤᱧ᱾ ᱱᱚᱜᱼᱚ ᱱᱚᱸᱰᱮᱱᱟᱜ ᱤᱫᱤ ᱞᱟᱹᱜᱤᱫ ᱞᱤᱧ᱾ ᱢᱟ, ᱫᱟᱜ ᱩᱰᱩᱠ ᱦᱚᱪᱚᱭ ᱢᱮ᱾ ᱚᱠᱟᱨᱮ? ᱵᱟᱭ ᱩᱰᱩᱠ ᱠᱟᱱᱟ᱾ ᱟᱹᱰᱤ ᱴᱷᱟᱱᱰᱟ ᱜᱮᱭᱟ ᱱᱚᱰᱮ ᱫᱟᱜ ᱥᱮ᱾ ᱧᱩ ᱛᱚᱨᱟ ᱢᱟᱫᱟ ᱜᱮ ᱧᱟᱢ ᱩᱛᱟᱹᱨ ᱢᱮᱭᱟ ᱥᱟᱹᱨᱤᱜᱮ᱾ ᱤᱧ ᱞᱮᱠᱟᱱᱤᱡ ᱫᱚ ᱥᱚᱸᱜᱮ ᱢᱟᱫᱟᱜ ᱟᱭ᱾ ᱟᱹᱰᱤ ᱥᱮᱬᱟ ᱵᱳᱛᱚᱞ ᱞᱮᱠᱟ ᱟᱹᱰᱤ ᱜᱷᱟᱹᱲᱤᱡ ᱯᱮᱨᱮᱡ ᱦᱩᱭᱩᱜ ᱠᱟᱱᱟ ᱥᱮ᱾ ᱟᱢ ᱧᱩᱭᱟᱢ? ᱱᱮ ᱧᱩᱭ ᱞᱮᱢ᱾ ᱱᱮ᱾ ᱱᱮ, ᱵᱟᱹᱧ ᱫᱮᱠᱷᱟᱣᱮᱫ ᱢᱮᱭᱟ᱾ ᱢᱟ, ᱩᱱᱠᱤᱱᱟᱜ ᱥᱮ᱾ 2:30ᱴᱟ ᱦᱩᱭᱱᱟ ᱛᱟᱵᱚᱱ, ᱱᱚᱰᱮ ᱜᱮ ᱫᱩᱲᱩᱵ ᱠᱟᱱᱟᱞᱮ᱾ ᱟᱨ ᱱᱤᱛᱚᱜ ᱴᱨᱮᱱ ᱟᱱᱟᱣᱩᱱᱥ ᱠᱟᱜ ᱢᱮᱱᱛᱮ 3 ᱱᱚᱢᱵᱚᱨ ᱯᱞᱟᱴᱯᱷᱚᱨᱢ ᱨᱮ ᱦᱤᱡᱩᱜᱼᱟ, ᱚᱱᱟ ᱫᱚ ᱱᱚᱱᱛᱮᱭᱟ᱾ ᱱᱚᱱᱛᱮ ᱨᱮ ᱢᱮᱱᱟᱜ ᱠᱤᱱᱟ ᱥᱮ, ᱚᱱᱟᱛᱮ ᱠᱮᱢᱨᱟ ᱵᱟᱹᱧ ᱚᱱᱛᱮᱭᱟ, ᱞᱟᱡᱟᱜ ᱠᱟᱱᱟᱭ᱾ ᱛᱚ ᱚᱱᱟ ᱫᱷᱟᱨᱮ ᱨᱮ ᱦᱤᱡᱩᱜ ᱛᱟᱞᱮᱭᱟ ᱱᱟᱦᱟᱜ᱾ ᱟᱨ ᱡᱷᱟᱲᱟᱣ ᱜᱚᱫ ᱱᱟᱞᱮ ᱫᱩᱲᱩᱵ ᱫᱩᱲᱩᱵ ᱛᱮ᱾ ᱚᱱᱟᱛᱮ 10 ᱴᱟᱠᱟ ᱞᱮ ᱵᱟᱧᱪᱟᱣᱮᱫᱼᱟ ᱛᱚ, ᱵᱟᱥ ᱛᱮ ᱵᱟᱞᱮ ᱪᱟᱞᱟᱣ ᱞᱮᱱᱟ ᱚᱱᱟ ᱪᱤᱠᱟᱹ᱾ ᱟᱨ ᱱᱤᱛᱚᱜ ᱢᱟ ᱞᱟᱡ ᱛᱟᱞᱮ ᱪᱮᱯᱴᱟ ᱪᱟᱵᱟ ᱟᱠᱟᱱᱟ᱾ ᱟᱭ ᱫᱟᱞᱮ ᱴᱨᱮᱱ ᱦᱮᱡ ᱮᱱᱟ, ᱚᱠᱟ ᱥᱮᱫ ᱨᱮᱞᱮ ᱫᱮᱡᱚᱜᱼᱟ ᱚᱱᱟ ᱜᱮᱛᱚ᱾ ᱦᱚᱲ ᱢᱟ ᱦᱚᱲ ᱧᱮᱞ ᱠᱚᱣᱟ ᱯᱮ ᱥᱮ, ᱩᱯᱤ ᱞᱮᱠᱟ ᱵᱷᱤᱲ ᱠᱟᱱᱟ ᱠᱚ ᱯᱩᱨᱟᱹ᱾ ᱟᱥᱚᱜ ᱟᱞᱮ ᱫᱩᱲᱩᱵ ᱠᱟᱛᱮ ᱪᱟᱞᱟᱜ, ᱢᱮᱱᱠᱷᱟᱱ ᱦᱟᱯᱮ ᱯᱩᱨᱟᱹᱜ ᱠᱟᱱᱟ ᱥᱮ ᱵᱟᱝ ᱪᱚ ᱱᱚᱣᱟ ᱠᱩᱠᱢᱩ᱾ ᱱᱚᱜᱼᱚᱭ ᱱᱚᱰᱮ ᱫᱮᱡᱚᱜ ᱟᱵᱚ ᱥᱮ? ᱜᱟᱹᱰᱤ ᱞᱟᱲᱟ ᱠᱮᱫ ᱛᱟᱵᱚᱱᱟ ᱟᱨ ᱱᱚᱝᱠᱟ ᱨᱮᱸᱰᱮᱫ ᱯᱮᱸᱰᱮᱫ ᱫᱩᱲᱩᱵ ᱠᱟᱱᱟ, ᱤᱧ ᱫᱚ ᱵᱩᱡᱩᱨᱚᱜ ᱠᱟᱹᱱᱟᱹᱧ, ᱯᱩᱨᱟᱹ ᱛᱟᱞᱟᱨᱮ ᱫᱩᱲᱩᱵ ᱠᱟᱹᱱᱟᱹᱧ ᱥᱮ᱾ ᱥᱮᱴᱮᱨ ᱮᱱᱟᱞᱮ ᱛᱟᱵᱚ ᱫᱷᱟᱞᱵᱷᱩᱢᱜᱚᱲ᱾ ᱟᱨ ᱱᱚᱜᱼᱚᱭ ᱥᱤᱲᱤ ᱪᱚᱴ ᱨᱮ ᱨᱟᱠᱟᱵ ᱩᱛᱟᱹᱨ ᱠᱟᱱᱟᱭ᱾ ᱢᱤᱫ ᱦᱚᱲ ᱦᱟᱱᱟ ᱫᱷᱟᱨᱮ ᱯᱟᱨᱚᱢ ᱠᱟᱱ ᱛᱟᱞᱮᱭᱟ, ᱩᱱᱤ ᱪᱟᱞᱟᱣ ᱠᱟᱱᱟᱭ ᱴᱮᱞᱟᱨ᱾ ᱞᱟᱹᱭᱟ ᱤᱧ ᱢᱤᱫᱴᱤᱡ ᱰᱨᱮᱥ ᱮᱢ ᱠᱟᱜ ᱟᱹᱧ, ᱛᱚ ᱦᱩᱭ ᱠᱟᱜ ᱛᱤᱧᱟᱹ ᱠᱚ ᱥᱮ ᱵᱟᱝ, ᱚᱱᱟᱜᱮ ᱧᱮᱞ ᱟᱹᱜᱩ ᱞᱟᱹᱜᱤᱫ᱾ ᱟᱫᱚ ᱩᱱᱤ ᱫᱚ ᱱᱚᱱᱛᱮ ᱨᱮ ᱛᱟᱺᱜᱤ ᱦᱟᱛᱟᱲ ᱠᱟᱭᱟᱞᱤᱧ᱾ ᱟᱨ ᱤᱧᱟᱹᱜ ᱢᱟ ᱥᱟᱭᱠᱮᱞ ᱵᱟᱹᱱᱩᱜ ᱛᱤᱧᱟᱹ, ᱛᱚ ᱱᱩᱠᱤᱱ ᱵᱷᱚᱨᱥᱟ ᱜᱮ ᱱᱟᱦᱟᱜ, ᱡᱩᱫᱤ ᱤᱫᱤ ᱛᱚᱨᱟᱧ ᱠᱷᱟᱱ ᱠᱤᱱ, ᱟᱨ ᱵᱟᱝᱠᱷᱟᱱ ᱴᱟᱹᱯᱩᱡ ᱴᱟᱹᱯᱩᱡ ᱛᱟᱲᱟᱢ ᱦᱩᱭᱩᱜ ᱛᱤᱧᱟᱹ᱾ ᱮᱱᱟᱝ ᱢᱟ ᱵᱟᱭᱤᱠ ᱛᱮᱠᱚ ᱟᱹᱜᱩ ᱦᱚᱴᱚ ᱠᱟᱜ ᱛᱤᱧᱟᱹ ᱚᱸᱰᱮ ᱵᱟᱥ ᱥᱴᱮᱱᱰ ᱦᱟᱹᱵᱤᱡ᱾ ᱟᱨ ᱟᱡ ᱢᱟ ᱪᱟᱞᱟᱣ ᱠᱟᱱᱟᱭ, ᱵᱟᱲᱟᱭ ᱵᱟᱝ, ᱩᱱᱤ ᱢᱟ ᱵᱟᱹᱞᱴᱟᱹ ᱥᱮ ᱯᱩᱨᱟᱹ ᱫᱟᱬᱟᱱ ᱠᱟᱱ ᱛᱟᱹᱞᱤᱧᱟᱭ᱾ ᱠᱚᱞᱮᱡᱽ, ᱟᱡ ᱢᱟ ᱫᱚ ᱚᱞᱚᱜ ᱵᱟᱹᱜᱤ ᱠᱟᱜ, ᱛᱟᱣ ᱦᱚᱸ ᱠᱚᱞᱮᱡᱽ ᱪᱟᱞᱟᱣ ᱠᱟᱱᱟᱭ ᱛᱮᱦᱮᱧ᱾ ᱪᱮᱫ ᱪᱤᱠᱟᱹᱭᱟ ᱤᱧ ᱵᱟᱝ ᱵᱟᱲᱟᱭᱟᱹᱧ᱾ ᱟᱨ ᱤᱫᱤ ᱦᱚᱸ ᱵᱟᱝ ᱦᱤᱡᱩᱜ ᱜᱮᱭᱟ ᱱᱟᱦᱟᱜ᱾ ᱛᱚ ᱱᱩᱠᱤᱱ ᱜᱮ ᱤᱫᱤ ᱛᱚᱨᱟ ᱦᱚᱪᱚ ᱠᱤᱱᱟᱹᱧ ᱢᱮᱱᱮᱫ ᱟᱹᱧ᱾ ᱛᱚ ᱩᱱᱤ ᱛᱤᱨᱮ ᱨᱩᱣᱟᱹᱲ ᱠᱟᱱᱟᱭ ᱛᱚᱵᱮ ᱜᱮ ᱪᱟᱞᱟᱜ ᱟᱞᱮ᱾ ᱴᱟᱭᱤᱢ ᱧᱮᱞ ᱛᱟᱵᱚᱱ ᱯᱮ, ᱥᱮᱴᱮᱨ ᱵᱟᱲᱟᱜ ᱛᱮᱜᱮ ᱛᱤᱱᱟᱹᱜ ᱦᱩᱭᱱᱟ, ᱟᱨ ᱪᱤᱠᱟᱹ ᱫᱟᱠᱟ ᱵᱟᱝ ᱨᱮᱸᱜᱮᱡᱼᱟ? ᱵᱟᱝᱠᱷᱟᱱ ᱟᱯᱮ ᱢᱮᱱᱟᱯᱮ ᱱᱩᱭ ᱢᱟ ᱠᱚᱞᱮᱡᱽ ᱪᱟᱞᱟᱣ ᱞᱮᱱᱠᱷᱟᱱ ᱫᱟᱠᱟ ᱨᱮᱸᱜᱮᱡ ᱜᱮ ᱞᱟᱹᱭᱟ ᱫᱤᱱ ᱜᱮ ᱟᱸᱡᱚᱢ ᱮᱞᱟ᱾ ᱛᱚ ᱥᱟᱹᱨᱤ ᱜᱮ ᱨᱮᱸᱜᱮᱡ ᱢᱟ ᱵᱩᱡᱷᱟᱹᱜ ᱜᱮᱭᱟ, ᱚᱱᱮ ᱚᱠᱛᱚ ᱡᱮ ᱩᱱᱟᱹᱜ ᱦᱩᱭᱩᱜ ᱠᱟᱱ᱾ ᱤᱧ ᱫᱚ ᱛᱟᱵᱚ ᱚᱲᱟᱜ ᱤᱧ ᱥᱮᱴᱮᱨ ᱮᱱᱟ ᱟᱨ ᱜᱟᱛᱮ ᱠᱚᱫᱚ ᱫᱷᱟᱞᱵᱷᱩᱢᱜᱚᱲ ᱨᱮᱜᱮᱧ ᱵᱟᱹᱜᱤ ᱦᱚᱴᱚ ᱠᱚᱣᱟ᱾ ᱤᱧ ᱫᱚᱧ ᱦᱮᱡ ᱢᱟᱲᱟᱝ ᱮᱱᱟ᱾ ᱤᱧ ᱫᱚ ᱦᱮᱡ ᱛᱚᱨᱟ ᱚᱱᱮ ᱵᱟᱨᱭᱟ ᱞᱩᱜᱽᱲᱤ ᱥᱟᱯᱷᱟ ᱠᱮᱜ ᱟᱹᱧ᱾ ᱵᱟᱨᱭᱟ ᱫᱚ ᱵᱟᱝ, ᱰᱷᱮᱨ ᱜᱮ, ᱚᱨᱫᱷᱮᱠ ᱫᱚ ᱱᱚᱣᱟ ᱚᱲᱟᱜ ᱢᱮᱞᱟ ᱥᱮᱫ ᱨᱮ ᱛᱟᱥᱮ ᱠᱟᱜ ᱟᱹᱧ᱾ ᱡᱷᱚᱛᱚ ᱫᱚ ᱨᱟᱪᱟ ᱨᱮᱫᱚ ᱵᱟᱝ, ᱥᱤᱛᱩᱝ ᱦᱚᱸ ᱵᱟᱭ ᱥᱤᱛᱩᱝ ᱮᱫᱼᱟ ᱛᱚ, ᱚᱱᱟ ᱠᱷᱟᱹᱛᱤᱨ ᱚᱱᱛᱮ ᱨᱮᱜᱮ ᱛᱟᱥᱮ ᱠᱮᱜ ᱟᱹᱧ᱾ ᱟᱨ ᱧᱮᱞᱤᱧ ᱠᱟᱱᱟ ᱯᱮᱥᱮ ᱛᱮᱦᱮᱧ ᱪᱮᱫ ᱞᱮᱠᱟ ᱧᱮᱞᱚᱜ ᱠᱟᱹᱱᱟᱹᱧ᱾ ᱤᱧ ᱦᱮᱡ ᱠᱟᱛᱮ ᱫᱟᱠᱟ ᱵᱟᱹᱧ ᱡᱚᱢ ᱠᱟᱜ ᱜᱮᱭᱟ, ᱦᱤᱡᱩᱜ ᱛᱮᱜᱮ 3:45 ᱥᱟᱰᱮ ᱜᱚᱫ ᱮᱱᱟ᱾ ᱮᱱᱠᱷᱟᱱ ᱪᱤᱠᱟᱹᱛᱮ ᱡᱚᱢᱟᱹᱧ? ᱟᱨ ᱦᱟᱱᱮ ᱚᱱᱛᱮ ᱨᱮ ᱫᱟᱠᱟ ᱪᱚᱸᱫᱟ ᱟᱠᱟᱜ ᱟᱹᱧ᱾ ᱫᱟᱠᱟ ᱪᱚᱸᱫᱟ ᱪᱚᱸᱫᱟ ᱜᱮ ᱫᱟᱜ ᱞᱩ ᱡᱚᱜ ᱨᱟᱪᱟ ᱡᱷᱚᱛᱚᱱᱟᱜ ᱠᱟᱹᱢᱤ ᱦᱩᱭ ᱠᱮᱜ ᱟᱹᱧ᱾ ᱟᱨ ᱪᱮᱫ ᱞᱟᱹᱭᱟᱹᱧ ᱥᱮ, ᱡᱚᱢ ᱨᱮᱱᱟᱜ ᱚᱠᱛᱚ ᱜᱮ ᱵᱟᱭ ᱦᱩᱭ ᱞᱮᱱᱟ᱾ ᱢᱤᱫᱴᱮᱡ ᱛᱤ ᱛᱮ ᱵᱟᱨᱭᱟ ᱥᱤᱸᱡᱚ ᱵᱟᱭ ᱦᱟᱞᱟᱝᱚᱜᱼᱟ, ᱚᱱᱟ ᱫᱚ ᱥᱟᱹᱨᱤ ᱠᱟᱛᱷᱟ ᱜᱮ᱾ ᱡᱟᱶᱟᱭᱚᱜ ᱡᱟᱦᱟᱸ ᱞᱮᱠᱟ ᱥᱚᱦᱚᱡᱟ ᱥᱮ, ᱡᱟᱶᱟᱭ ᱚᱲᱟᱜ ᱨᱮ ᱡᱤᱭᱚᱱ ᱠᱷᱟᱸᱰᱟᱣ ᱚᱱᱠᱟ ᱫᱚ ᱵᱟᱭ ᱥᱚᱦᱚᱡᱟ᱾ ᱡᱟᱶᱟᱭ ᱠᱟᱛᱮ ᱤᱧ ᱧᱮᱞᱤᱧ ᱯᱮ, ᱱᱟᱛᱮ ᱚᱞᱚᱜ ᱦᱚᱸ ᱡᱩᱫᱤᱢ ᱫᱷᱮᱭᱟᱱᱟ ᱟᱨ ᱠᱟᱹᱢᱤ ᱦᱚᱸ, ᱛᱟᱦᱚᱞᱮ ᱟᱢ ᱫᱚᱢ ᱰᱷᱤᱞᱟᱹᱜᱼᱟ᱾ ᱟᱨ ᱡᱩᱫᱤ ᱚᱞᱚᱜ ᱯᱟᱲᱦᱟᱣ ᱫᱷᱮᱭᱟᱱ ᱠᱷᱟᱱ ᱠᱟᱹᱢᱤᱢ ᱰᱷᱤᱞᱟᱹᱜᱼᱟ, ᱠᱟᱹᱢᱤᱢ ᱫᱷᱮᱭᱟᱱ ᱠᱷᱟᱱ ᱚᱞᱚᱜ ᱯᱟᱲᱦᱟᱣᱮᱢ ᱰᱷᱤᱞᱟᱹᱜᱼᱟ᱾ ᱟᱨ ᱡᱩᱫᱤ ᱵᱟᱱᱟᱨᱮᱢ ᱦᱟᱞᱟᱝ ᱧᱟᱢᱟ, ᱛᱟᱦᱚᱞᱮ ᱠᱷᱟᱱ ᱟᱢᱟᱜ ᱦᱚᱲᱢᱚ ᱡᱤᱣᱤ ᱰᱷᱤᱞᱟᱹᱣ ᱢᱮ᱾ ᱟᱨ ᱚᱱᱟ ᱡᱚᱛᱚ ᱫᱤᱱ ᱤᱧ ᱥᱟᱶ ᱜᱮ ᱦᱩᱭᱩᱜ ᱜᱮᱭᱟ᱾ ᱡᱩᱫᱤ ᱡᱚᱛᱚᱱᱟᱜ ᱤᱧ ᱪᱤᱠᱟᱹ ᱫᱟᱲᱮᱭᱟᱜᱼᱟ, ᱛᱟᱦᱚᱞᱮ ᱡᱚᱢ ᱧᱩ ᱨᱮ ᱫᱷᱮᱭᱟᱱ ᱵᱟᱹᱧ ᱮᱢ ᱫᱟᱲᱮᱭᱟᱜᱼᱟ᱾ ᱟᱨ ᱚᱱᱟ ᱠᱷᱟᱹᱛᱤᱨ ᱜᱮ ᱧᱮᱞᱤᱧ ᱯᱮ, ᱥᱤᱸᱫᱩᱨᱤ ᱥᱟᱠᱟᱢ ᱞᱮᱠᱟ ᱨᱚᱸᱜᱚ ᱪᱟᱵᱟᱜ ᱠᱟᱹᱱᱟᱹᱧ, ᱯᱩᱨᱟᱹᱧ ᱨᱟᱸᱡᱟᱣ ᱪᱟᱵᱟᱜ ᱠᱟᱱᱟ ᱵᱟᱪᱠᱚᱢ ᱵᱟᱵᱮᱨ ᱞᱮᱠᱟ᱾ ᱟᱨ ᱪᱮᱫ ᱮᱢ ᱢᱮᱱ ᱫᱟᱲᱮᱭᱟᱜᱼᱟ? ᱡᱟᱶᱟᱭ ᱚᱲᱟᱜ ᱨᱮ ᱡᱤᱭᱚᱱ ᱠᱷᱟᱸᱰᱟᱣ ᱞᱟᱹᱜᱤᱫ ᱦᱚᱸ ᱥᱮ ᱟᱹᱰᱤ ᱫᱚ ᱵᱟᱭ ᱟᱞᱜᱟ ᱜᱮᱭᱟ᱾ ᱱᱚᱜᱼᱚᱭ ᱛᱚ ᱫᱟᱠᱟ ᱢᱟ ᱦᱮᱰᱮᱡ ᱜᱚᱫ ᱮᱱ ᱛᱤᱧᱟ᱾ ᱛᱮᱦᱮᱧ ᱫᱚ ᱢᱚᱱᱮ ᱠᱮᱫᱟᱹᱧ ᱥᱮ ᱞᱚᱜᱮ ᱤᱥᱤᱱᱟᱹᱧ ᱟᱨ ᱤᱥᱤᱱ ᱥᱚᱸᱜᱮ ᱡᱚᱢᱟᱹᱧ, ᱟᱨ ᱵᱟᱝᱠᱷᱟᱱ ᱜᱚᱡ ᱩᱛᱟᱹᱨᱚᱜ ᱟᱹᱧ᱾ ᱯᱩᱨᱟᱹ ᱢᱮᱫ ᱠᱚ ᱵᱚᱞᱚ ᱪᱟᱵᱟ, ᱞᱟᱡ ᱠᱚ ᱡᱟᱞᱟᱫ ᱪᱟᱵᱟ᱾ ᱟᱨ ᱱᱤᱛᱚᱜ ᱡᱩᱫᱤ ᱫᱟᱜ ᱢᱟᱹᱰᱤ ᱡᱚᱢᱟᱹᱧ, ᱛᱟᱦᱚᱞᱮ ᱠᱷᱟᱱ ᱟᱹᱰᱤ ᱡᱳᱨᱤᱧ ᱛᱷᱟᱨ ᱛᱷᱟᱨᱟᱜᱼᱟ᱾ ᱚᱱᱟ ᱠᱷᱟᱹᱛᱤᱨ ᱱᱚᱣᱟ ᱞᱚᱞᱚ ᱫᱟᱠᱟ ᱜᱮ ᱞᱚᱜᱮ ᱤᱥᱤᱱᱟᱹᱧ, ᱛᱟᱨᱯᱚᱨᱮ ᱤᱥᱤᱱ ᱥᱚᱸᱜᱮ ᱡᱚᱢ᱾ ᱛᱮᱦᱮᱧ ᱫᱚ ᱢᱚᱱᱮ ᱠᱮᱫᱟᱹᱧ᱾ ᱛᱚ ᱛᱤᱨᱮ ᱤᱥᱤᱱᱮᱜ ᱤᱧ ᱧᱮᱞ ᱜᱮ᱾ ᱟᱨ ᱧᱩᱛ ᱢᱟ ᱧᱩᱛᱩᱜ ᱜᱮᱭᱟ ᱱᱟᱦᱟᱜ ᱛᱚ᱾ ᱟᱨ ᱱᱤᱭᱟᱹᱴᱟᱜ ᱪᱩᱞᱦᱟᱹ ᱨᱮᱫᱚ ᱛᱟᱵᱚ ᱦᱟᱺᱰᱤ ᱫᱟᱠᱟ ᱦᱚᱸ ᱪᱚᱸᱫᱟ ᱦᱩᱭᱩᱜ ᱠᱟᱱᱟ, ᱚᱱᱟ ᱦᱚᱸ ᱱᱚᱜᱼᱚᱭ ᱯᱟᱞᱦᱟ ᱛᱮ᱾ ᱯᱩᱨᱟᱹ ᱢᱩᱥᱠᱤᱞ ᱜᱮᱢ ᱵᱩᱡᱷᱟᱹᱣᱟ᱾ ᱟᱨ ᱪᱮᱫ ᱮᱢ ᱪᱤᱠᱟᱹ ᱫᱟᱲᱮᱭᱟᱜᱼᱟ, ᱠᱟᱹᱢᱤ ᱢᱟ ᱦᱩᱭᱩᱜ ᱜᱮᱭᱟ ᱥᱮ᱾ ᱛᱮᱦᱮᱧ ᱫᱚ ᱱᱚᱜᱼᱚᱭ ᱡᱤᱞ ᱩᱛᱩᱭᱮᱫ ᱟᱹᱧ, ᱥᱤᱢ ᱡᱤᱞ ᱩᱛᱩᱭᱮᱫ ᱟᱹᱧ᱾ ᱟᱹᱰᱤ ᱫᱤᱱ ᱯᱚᱨᱮ ᱥᱤᱢ ᱡᱤᱞ ᱞᱮ ᱩᱛᱩᱭᱮᱫᱼᱟ᱾ ᱟᱨ ᱱᱩᱭᱴᱟᱜ ᱥᱤᱢ ᱫᱚ ᱫᱚᱢᱮ ᱫᱚ ᱵᱟᱭ ᱥᱮᱬᱟᱜᱼᱟ, ᱦᱩᱰᱤᱧ ᱫᱷᱟᱨᱟ ᱜᱮ ᱛᱟᱦᱮᱸ ᱠᱟᱱᱟᱭ, ᱫᱟᱞ ᱠᱷᱚᱲᱫᱮ ᱞᱮᱫᱮᱭᱟᱞᱮ᱾ ᱛᱚ ᱩᱱᱤ ᱜᱮ ᱛᱮᱦᱮᱧ ᱫᱚ ᱜᱚᱡ ᱠᱮᱫᱮᱭᱟᱞᱮ, ᱵᱟᱝᱠᱷᱟᱱ ᱵᱮᱠᱟᱨ ᱨᱳᱜᱟᱜᱼᱟᱭ, ᱞᱟᱹᱭ ᱪᱚᱞᱚ ᱡᱚᱢ ᱠᱟᱭᱟᱵᱚᱱ᱾ ᱛᱚ ᱩᱱᱤ ᱜᱮ ᱜᱚᱡ ᱠᱮᱫᱮᱭᱟᱞᱮ ᱟᱨ ᱚᱱᱟ ᱜᱮ ᱩᱛᱩᱭᱮᱫ ᱟᱹᱧ ᱦᱟᱸᱜ᱾ ᱟᱨ ᱧᱤᱫᱟᱹ ᱜᱚᱫ ᱮᱱ ᱜᱮᱭᱟ ᱵᱟᱝ ᱵᱟᱝ ᱛᱮ᱾ ᱫᱟᱠᱟ ᱡᱚᱢ ᱩᱛᱟᱹᱨᱮᱜ ᱟᱹᱧ᱾ ᱱᱚᱜᱼᱚᱭ ᱯᱩᱨᱟᱹ ᱥᱩᱨ ᱠᱟᱣᱱᱟᱹᱧ, ᱟᱹᱰᱤ ᱡᱳᱨ ᱨᱮᱸᱜᱮᱡ ᱟᱠᱟᱫᱤᱧᱟ ᱥᱮ᱾